এই বলে আমি আমার বক্তব্য শুরু করছি। ᱛᱮᱦᱮᱧ ᱡᱟᱦᱟᱸ ᱱᱚᱣᱟ ᱜᱨᱟᱢ ᱥᱚᱵᱷᱟ ᱵᱚᱱ ᱮᱦᱚᱵ ᱟᱠᱟᱫᱟ, ᱱᱚᱣᱟ ᱫᱚ 1996 ᱯᱮᱥᱟ ᱠᱟᱹᱱᱩᱱ ᱚᱱᱩᱥᱟᱨᱤ ᱛᱮ ᱱᱚᱣᱟ ᱜᱨᱟᱢ ᱥᱚᱵᱷᱟ ᱵᱚᱱ ᱠᱚᱨᱟᱣ ᱮᱫᱟ᱾ ᱟᱨ ᱟᱵᱚ ᱫᱚ ᱚᱠᱚᱭ ᱠᱟᱱᱟ ᱵᱚᱱ, ᱪᱮᱫᱟᱜ ᱱᱚᱣᱟ ᱚᱫᱷᱤᱠᱟᱨ ᱚᱠᱟ ᱠᱷᱚᱱᱟᱜ ᱦᱮᱡ ᱠᱟᱱᱟ, ᱴᱳᱴᱟᱞ ᱱᱚᱣᱟ ᱠᱟᱛᱷᱟᱧ ᱨᱚᱲ ᱛᱟᱵᱚᱱᱟ᱾ 1996 ᱯᱮᱥᱟ ᱠᱟᱹᱱᱩᱱ ᱫᱚ ᱨᱟᱥᱴᱨᱚ ᱥᱚᱝᱜᱷᱚ, UN ᱠᱷᱚᱱᱟᱜ ᱱᱚᱣᱟ ᱚᱫᱷᱤᱠᱟᱨ ᱫᱚ ᱦᱮᱡ ᱠᱟᱱ ᱛᱟᱵᱚᱱᱟ᱾ ᱥᱚᱨᱵᱚᱯᱨᱚᱛᱷᱚᱢ 1757 ᱥᱟᱞ ᱨᱮ ᱟᱵᱚ ᱟᱹᱫᱤᱵᱟᱹᱥᱤ ᱠᱚ ᱚᱫᱷᱤᱠᱟᱨ ᱱᱤᱣᱡᱤᱞᱮᱱᱰ ᱨᱮ ᱵᱚᱱ ᱧᱟᱢ ᱞᱮᱫᱟ᱾ ᱚᱸᱰᱮ ᱨᱮᱱ ᱟᱹᱫᱤᱵᱟᱹᱥᱤ ᱤᱝᱨᱮᱡᱽ ᱠᱚ, ᱢᱟᱱᱮ, ᱚᱱᱟ 25% ᱥᱮᱭᱟᱨ ᱠᱚ ᱮᱢᱟᱜ ᱠᱚᱣᱟ ᱟᱨ ᱵᱟᱝ ᱚᱸᱰᱮ ᱨᱮᱱ ᱢᱟᱹᱞᱤᱠ ᱦᱤᱥᱟᱹᱵ ᱛᱮᱠᱚ ᱢᱟᱱᱟᱣ ᱠᱮᱫ ᱠᱚᱣᱟ᱾ ᱛᱟᱨᱯᱚᱨ ᱱᱚᱰᱮ ᱩᱱᱠᱩ, ᱚᱱᱟ ᱯᱚᱨ ᱯᱨᱤᱛᱷᱤᱵᱤ ᱨᱮ ᱟᱴᱴᱤ ᱫᱤᱥᱚᱢ ᱨᱮᱠᱚ ᱧᱟᱢ ᱠᱮᱫᱟ, America, Australia, Canada, New Zealand, Brazil, ᱜᱷᱮᱱᱟ, Mexico, Russia ᱮᱵᱚᱝ ᱥᱤᱝᱜᱟᱯᱩᱨ᱾ ᱛᱟᱨᱯᱚᱨᱮ ᱱᱩᱠᱩ ᱠᱚ ᱫᱩᱲᱩᱵ ᱮᱱᱟ, ᱫᱩᱲᱩᱵ ᱠᱟᱛᱮ ᱠᱚ ᱜᱚᱴᱟ ᱠᱮᱫᱟ ᱡᱮ ᱫᱷᱟᱹᱨᱛᱤ ᱨᱮ 125ᱴᱤ ᱫᱤᱥᱚᱢ ᱨᱮ ᱮᱠᱷᱚᱱᱳ ᱟᱹᱫᱤᱵᱟᱹᱥᱤ ᱠᱚ ᱵᱟᱧᱪᱟᱣ ᱢᱮᱱᱟᱜ ᱠᱚᱣᱟ, ᱩᱱᱠᱩ ᱟᱵᱚ ᱞᱮᱠᱟ ᱚᱠᱟ ᱞᱮᱠᱟ ᱦᱚᱠ ᱚᱫᱷᱤᱠᱟᱨ ᱠᱚ ᱧᱟᱢᱟ᱾ ᱚᱱᱟ ᱦᱚᱛᱮᱡ ᱛᱮ ᱩᱱᱠᱩ 1984 ᱥᱟᱞ ᱨᱮ 9 ᱟᱜᱚᱥᱴ ᱨᱮ ᱠᱚ ᱫᱩᱲᱩᱵ ᱞᱮᱱᱟ, ᱚᱱᱟ ᱜᱮᱠᱚ ᱢᱮᱛᱟᱜ ᱠᱟᱱᱟ ᱵᱤᱥᱥᱚ ᱟᱹᱫᱤᱵᱟᱹᱥᱤ ᱫᱤᱵᱚᱥ᱾ 1984 ᱥᱟᱞ 9 ᱟᱜᱚᱥᱴ ᱩᱱᱠᱩ ᱠᱚ ᱫᱩᱲᱩᱵ ᱠᱟᱛᱮ ᱠᱚ ᱜᱟᱞᱢᱟᱨᱟᱣ ᱜᱚᱴᱟ ᱠᱮᱫᱟ᱾ ᱟᱨ ᱵᱟᱹᱠᱤ ᱡᱟᱦᱟᱸᱭ ᱫᱷᱟᱹᱨᱛᱤ ᱯᱩᱨᱤ ᱨᱮ ᱢᱮᱱᱟᱜ ᱠᱚᱣᱟ, ᱱᱩᱠᱩ ᱟᱹᱫᱤᱵᱟᱹᱥᱤ ᱠᱚ ᱚᱠᱟ ᱞᱮᱠᱟᱛᱮ ᱚᱫᱷᱤᱠᱟᱨ ᱠᱚ ᱧᱟᱢᱟ, ᱪᱮᱫ ᱞᱮᱠᱟ ᱵᱷᱟᱵᱮ ᱛᱮ, ᱚᱱᱟ ᱦᱚᱛᱮᱡ ᱛᱮ ᱩᱱᱠᱩ ᱢᱤᱫᱴᱟᱝ ᱟᱭᱤᱱ ᱠᱚ ᱛᱚᱞ ᱠᱮᱫᱟ᱾ ᱚᱱᱟ ᱟᱭᱤᱱ ᱨᱮᱱᱟᱜ ᱧᱩᱛᱩᱢ ᱫᱚ ᱦᱩᱭᱩᱜ ᱠᱟᱱᱟ 1996 ᱯᱮᱥᱟ ᱠᱟᱹᱱᱩᱱ᱾ ᱚᱱᱟ ᱵᱷᱟᱨᱚᱛ ᱵᱚᱨᱥᱚ ᱨᱮ ᱦᱮᱡ ᱮᱱᱟ᱾ ᱠᱤᱱᱛᱩ ᱩᱱ ᱥᱚᱢᱚᱭ ᱟᱵᱚᱨᱮᱱ ᱱᱚᱣᱟ ᱯᱚᱥᱪᱤᱢ ᱵᱟᱝᱞᱟ ᱨᱮᱫᱚ ᱟᱨᱟᱜ ᱠᱚᱠᱚ ᱨᱟᱡᱮᱫ ᱛᱟᱦᱮᱸᱫ, ᱱᱚᱣᱟ ᱠᱟᱛᱷᱟ ᱫᱚᱠᱚ ᱪᱩᱠᱩ ᱫᱚᱦᱚ ᱠᱟᱫᱟ, ᱛᱮᱱ ᱫᱚᱦᱚ ᱠᱟᱫᱟ ᱠᱚ, ᱱᱚᱣᱟ ᱠᱚᱫᱚ ᱵᱟᱠᱚ ᱢᱮᱛᱟᱜ ᱵᱚᱱᱟ᱾ ᱡᱚᱛᱚ ᱠᱷᱚᱱᱟᱜ ᱫᱩᱠ ᱨᱮᱱᱟᱜ ᱠᱟᱛᱷᱟ, ᱡᱟᱦᱟᱸᱭ ᱵᱚᱱ ᱞᱟᱹᱭᱫᱟ ᱟᱵᱚᱨᱮᱱ ᱨᱮᱸᱜᱮᱡ ᱨᱮᱱ ᱱᱮᱛᱟ ᱠᱚ ᱛᱟᱦᱮᱸ ᱠᱟᱱᱟ ᱟᱨᱟᱜ ᱠᱚᱫᱚ, ᱟᱨ ᱩᱱᱠᱩ ᱜᱮ ᱟᱵᱚ ᱥᱟᱞᱟᱜ ᱡᱚᱛᱚ ᱠᱷᱚᱱᱟᱜ ᱵᱤᱥᱥᱟᱥᱜᱷᱟᱛᱚᱠᱚᱛᱟ ᱠᱚ ᱠᱚᱨᱟᱣ ᱞᱮᱫᱟ᱾ ᱛᱟᱨᱯᱚᱨᱮ ᱵᱤᱥᱥᱟᱥᱜᱷᱟᱛᱚᱠᱚᱛᱟ ᱠᱚ ᱠᱚᱨᱟᱣ ᱞᱮᱫᱟ᱾ ᱛᱟᱨᱯᱚᱨᱮ ᱮᱴᱟᱜ ᱮᱴᱟᱜ ᱩᱱᱠᱩ ᱦᱚᱸᱠᱚ ᱛᱤᱨᱮ ᱦᱮᱡ ᱮᱱᱟ, ᱩᱱᱠᱩ ᱦᱚᱸ ᱚᱱᱟ ᱠᱟᱛᱷᱟ ᱫᱚ ᱵᱟᱠᱚ ᱞᱟᱹᱭ ᱞᱮᱫᱟ᱾ ᱱᱤᱛᱚᱜ ᱡᱟᱦᱟᱸᱭ ᱨᱟᱡᱽ ᱠᱚ ᱪᱟᱞᱟᱣ ᱮᱫᱟ, ᱱᱩᱠᱩ ᱦᱚᱸ ᱱᱚᱣᱟ ᱠᱟᱛᱷᱟ ᱫᱚᱠᱚ ᱛᱮᱱ ᱫᱚᱦᱚ ᱟᱠᱟᱫᱟ᱾ ᱱᱩᱠᱩ ᱠᱚ ᱵᱷᱟᱲᱟᱭᱟ ᱵᱷᱟᱜᱮ ᱴᱷᱤᱠ ᱡᱮ ᱱᱚᱣᱟ ᱚᱫᱷᱤᱠᱟᱨ ᱡᱩᱫᱤ ᱠᱚ ᱧᱟᱢᱟ, ᱛᱟᱦᱞᱮ ᱱᱩᱠᱩ ᱫᱚ ᱱᱚᱣᱟ ᱫᱤᱥᱚᱢ ᱨᱮᱱ ᱠᱚ ᱢᱟᱹᱞᱤᱠᱚᱜᱼᱟ ᱟᱨ ᱟᱵᱚ ᱫᱚ ᱩᱱᱠᱩ ᱴᱷᱮᱱ ᱵᱚᱱ ᱠᱟᱹᱢᱤ ᱦᱩᱭᱩᱜ ᱛᱟᱵᱚᱱᱟ᱾ ᱚᱱᱟ ᱦᱚᱛᱮᱡ ᱛᱮ ᱱᱚᱣᱟ ᱠᱟᱛᱷᱟ ᱫᱚ ᱵᱟᱠᱚ ᱞᱟᱹᱭ ᱯᱟᱥᱱᱟᱣ ᱠᱟᱫᱟ᱾ ᱟᱫᱚ ᱱᱚᱣᱟ ᱯᱟᱸᱡᱟ ᱛᱮ ᱡᱮᱢᱚᱱ ᱚᱞᱚᱜ ᱯᱟᱲᱦᱟᱣ ᱨᱮᱱᱟᱜ ᱚᱫᱷᱤᱠᱟᱨ, ᱯᱨᱚᱯᱟᱨᱴᱤ ᱫᱚᱦᱚ ᱨᱮᱱᱟᱜ ᱚᱫᱷᱤᱠᱟᱨ, ᱵᱮᱝᱠ ᱵᱮᱞᱮᱱᱥ ᱨᱮᱱᱟᱜ ᱚᱫᱷᱤᱠᱟᱨ, ᱵᱟᱵᱟ ᱥᱟᱦᱮᱵᱽ ᱟᱢᱵᱮᱫᱠᱚᱨ ᱤᱝᱞᱚᱱᱰ ᱠᱷᱚᱱᱟᱜ ᱚᱫᱷᱤᱠᱟᱨ ᱮ ᱟᱹᱜᱩ ᱞᱮᱫᱟ, ᱚᱱᱠᱟᱜᱮ ᱱᱚᱰᱮ ᱟᱨ ᱢᱤᱫᱴᱟᱝ ᱵᱟᱵᱟ ᱥᱟᱦᱮᱵᱽ ᱱᱤᱛᱚᱜ ᱮ ᱡᱟᱱᱟᱢ ᱟᱠᱟᱱᱟ ᱢᱚᱦᱟᱨᱟᱥᱴᱨᱚ ᱨᱮ, ᱩᱱᱤ ᱫᱚ ᱦᱩᱭᱩᱜ ᱠᱟᱱᱟ ᱰᱚᱠᱴᱚᱨ ᱵᱤᱡᱚᱭ ᱢᱟᱱᱠᱚᱨ ᱜᱚᱢᱠᱮ᱾ ᱱᱩᱭ ᱯᱟᱸᱡᱟ ᱯᱟᱸᱡᱟ ᱛᱮ ᱱᱚᱣᱟ ᱠᱟᱛᱷᱟ ᱵᱟ ᱥᱚᱝᱵᱤᱫᱷᱟᱱ ᱨᱮᱱᱟᱜ ᱠᱟᱛᱷᱟ ᱥᱚᱢᱚᱥᱛᱚ ᱠᱤᱪᱷᱩ ᱩᱴᱠᱟᱹᱣ ᱠᱮᱫ ᱛᱮ ᱯᱟᱸᱡᱟ ᱯᱟᱸᱡᱟ ᱛᱮ ᱧᱟᱢ ᱩᱰᱩᱠ ᱠᱮᱫᱟᱭ ᱡᱮ ᱱᱩᱠᱩ ᱟᱹᱫᱤᱵᱟᱹᱥᱤ ᱠᱚᱣᱟᱜ ᱫᱚ ᱟᱹᱰᱤ ᱢᱟᱨᱟᱝ ᱱᱚᱰᱮ ᱚᱫᱷᱤᱠᱟᱨ ᱢᱮᱱᱟᱜ ᱛᱟᱠᱚᱣᱟ᱾ ᱟᱹᱫᱤᱵᱟᱹᱥᱤ ᱠᱚ ᱫᱚ ᱱᱚᱣᱟ ᱫᱤᱥᱚᱢ ᱨᱮᱱ ᱵᱷᱩᱢᱤᱯᱩᱛᱨᱚ ᱵᱟ ᱨᱟᱡᱽ ᱦᱚᱯᱚᱱ ᱠᱟᱱᱟ ᱠᱚ᱾ ᱱᱩᱠᱩᱣᱟᱜ ᱵᱤᱱᱟᱹ ᱥᱤᱜᱽᱱᱮᱪᱟᱨ ᱛᱮ ᱡᱟᱦᱟᱸ 85 ᱨᱚᱠᱚᱢ ᱡᱟᱦᱟᱸ ᱯᱚᱫᱟᱨᱛᱷᱚ ᱢᱮᱱᱟᱜᱼᱟ, ᱱᱩᱠᱩᱣᱟᱜ ᱵᱤᱱᱟᱹ ᱥᱤᱜᱽᱱᱮᱪᱟᱨ ᱛᱮ ᱦᱟᱛᱟᱣ ᱜᱮ ᱵᱟᱝ ᱜᱟᱱᱚᱜᱼᱟ᱾ ᱥᱚᱱᱟ, ᱚᱵᱷᱨᱚ, ᱢᱮᱝᱜᱟᱱᱤᱡᱽ, ᱦᱤᱨᱮ, ᱰᱟᱭᱢᱚᱱᱰ, ᱥᱟᱞᱯᱷᱟᱨ, ᱯᱷᱚᱥᱯᱷᱚᱨᱟᱥ, ᱯᱚᱴᱟᱥᱤᱭᱟᱢ, ᱮᱞᱩᱢᱤᱱᱤᱭᱟᱢ, ᱛᱟᱸᱵᱟ, ᱠᱟᱸᱥᱟ, ᱯᱤᱛᱚᱞ, ᱡᱚᱛᱚ ᱨᱚᱠᱚᱢ ᱡᱟᱦᱟᱸ ᱯᱚᱫᱟᱨᱛᱷᱚ ᱢᱮᱱᱟᱜᱼᱟ, ᱱᱩᱠᱩ ᱟᱹᱫᱤᱵᱟᱹᱥᱤᱭᱟᱜ ᱥᱤᱜᱽᱱᱮᱪᱟᱨ ᱛᱮ ᱡᱟᱦᱟᱸ ᱦᱟᱛᱟᱣ ᱜᱮ ᱵᱟᱝ ᱜᱟᱱᱚᱜᱼᱟ᱾ ᱡᱚᱛᱚ ᱨᱚᱠᱚᱢ ᱱᱩᱠᱩ ᱠᱳᱢᱯᱟᱱᱤ ᱠᱚ ᱪᱟᱞᱟᱣ ᱮᱫᱟ, ᱱᱩᱠᱩ ᱫᱚ ᱟᱱᱞᱤᱜᱟᱞ ᱮᱵᱚᱝ ᱚᱥᱟᱝᱵᱤᱫᱷᱟᱱᱤᱠ ᱠᱟᱹᱢᱤ ᱠᱚ ᱠᱚᱨᱟᱣ ᱮᱫᱟ᱾ ᱟᱫᱚ ᱱᱚᱣᱟ ᱠᱚ ᱟᱵᱚ ᱡᱟᱛᱮ ᱥᱟᱝᱵᱤᱫᱷᱟᱱᱤᱠ ᱚᱫᱷᱤᱠᱟᱨ ᱵᱚᱱ ᱧᱟᱢ ᱢᱟ, ᱚᱱᱟ ᱦᱤᱥᱟᱹᱵ ᱛᱮᱜᱮ ᱱᱤᱛᱚᱜ ᱱᱚᱣᱟ ᱠᱟᱹᱢᱤ ᱫᱚ 22ᱴᱤ ᱨᱟᱡᱽᱡᱚ ᱨᱮ ᱱᱤᱛᱚᱜ ᱪᱟᱞᱟᱜ ᱠᱟᱱᱟ᱾ ᱚᱱᱛᱮ ᱩᱲᱤᱥᱥᱟ, ᱡᱷᱟᱲᱠᱷᱚᱸᱰ, ᱪᱷᱚᱛᱛᱤᱥᱜᱚᱲ, ᱩᱛᱛᱚᱨ ᱯᱨᱚᱫᱮᱥ, ᱢᱚᱫᱽᱫᱷᱚ ᱯᱨᱚᱫᱮᱥ, ᱨᱟᱡᱚᱥᱛᱷᱟᱱ, ᱠᱮᱨᱚᱞ, ᱠᱚᱨᱱᱟᱴᱚᱠ, ᱦᱚᱨᱤᱭᱟᱱᱟ, ᱛᱟᱨᱯᱚᱨᱮ ᱛᱮᱞᱮᱝᱜᱟᱱᱟ, ᱱᱚᱣᱟ ᱠᱚ ᱨᱟᱡᱽᱡᱚ ᱨᱮᱦᱚᱸ ᱱᱚᱣᱟ ᱠᱟᱹᱢᱤ, ᱜᱨᱟᱢ ᱥᱚᱵᱷᱟ ᱠᱟᱹᱢᱤ ᱫᱚ ᱞᱟᱦᱟ ᱤᱫᱤᱜ ᱠᱟᱱᱟ᱾ ᱥᱩᱫᱷᱩ ᱱᱚᱰᱮ ᱫᱚ ᱵᱟᱝ, ᱥᱚᱨᱵᱚᱯᱨᱚᱛᱷᱚᱢ ᱯᱚᱥᱪᱤᱢ ᱵᱟᱝᱞᱟ ᱨᱮ ᱵᱤᱨᱵᱷᱩᱢ ᱡᱮᱞᱟ ᱨᱮ ᱮᱦᱚᱵ ᱮᱱᱟ, ᱚᱱᱟ ᱯᱚᱨ ᱫᱤᱛᱤᱭᱚ ᱱᱚᱣᱟ ᱫᱚ ᱯᱩᱨᱩᱞᱤᱭᱟ ᱨᱮ ᱮᱦᱚᱵᱚᱜ ᱠᱟᱱᱟ᱾ ᱥᱚᱨᱵᱚᱯᱨᱚᱛᱷᱚᱢ ᱱᱚᱣᱟ ᱵᱷᱟᱞᱩᱵᱟᱥᱟ ᱟᱛᱳ ᱨᱮ ᱮᱦᱚᱵ ᱮᱱᱟ, ᱜᱟᱯᱟ ᱫᱚ ᱦᱟᱸᱜ ᱦᱤᱥᱤᱝ ᱞᱳᱦᱟᱨ ᱟᱛᱳ ᱨᱮ ᱮᱦᱚᱵᱚᱜᱼᱟ᱾ ᱟᱫᱚ ᱟᱵᱚ ᱵᱚᱱ ᱵᱟᱲᱟᱭᱟ, ᱱᱩᱱ ᱫᱤᱱ ᱫᱷᱚᱨᱮ ᱟᱵᱚ ᱢᱟᱹᱡᱷᱤ ᱫᱚ ᱱᱚᱣᱟ ᱟᱛᱳ ᱨᱮᱜᱮ ᱥᱟᱠᱨᱟᱛ ᱡᱚᱢ ᱯᱚᱨ ᱜᱮ ᱢᱟᱜᱽ ᱥᱤᱢ ᱦᱤᱞᱳᱜ ᱵᱚᱱ ᱵᱟᱪᱷᱟᱣ ᱠᱚᱜᱮᱭᱟ᱾ ᱱᱩᱭ ᱢᱟᱹᱡᱷᱤ ᱫᱚ, ᱱᱩᱭ ᱫᱚ ᱢᱟᱹᱡᱷᱤ ᱠᱟᱱᱟ, ᱱᱩᱭ ᱫᱚ ᱡᱚᱜᱽ ᱢᱟᱹᱡᱷᱤ ᱠᱟᱱᱟ, ᱱᱩᱭ ᱫᱚ ᱱᱟᱭᱠᱮ ᱠᱟᱱᱟ, ᱱᱩᱭ ᱫᱚ ᱯᱟᱨᱟᱱᱤᱠ ᱠᱟᱱᱟ, ᱱᱩᱭ ᱫᱚ ᱜᱚᱰᱮᱛ ᱠᱟᱱᱟ᱾ ᱟᱫᱚ ᱠᱤᱱᱛᱩ ᱪᱮᱛᱟᱱ ᱥᱚᱝᱵᱤᱫᱷᱟᱱ, ᱢᱟᱱᱮ, ᱦᱤᱥᱟᱹᱵ ᱛᱮ ᱡᱮᱦᱮᱛᱩ ᱵᱷᱟᱨᱚᱛᱵᱚᱨᱥᱚ ᱪᱟᱞᱟᱜ ᱠᱟᱱᱟ, ᱟᱫᱚ ᱚᱱᱟ ᱦᱤᱥᱟᱹᱵ ᱛᱮᱜᱮ ᱛᱮ ᱟᱵᱚᱨᱮᱱ ᱡᱚᱛᱚ ᱚᱱᱟ ᱯᱨᱚᱥᱟᱥᱚᱱᱤᱠ ᱫᱚᱯᱛᱚᱨ ᱵᱟ ᱟᱵᱚ ᱡᱚᱛᱚ ᱥᱚᱨᱠᱟᱨᱤ ᱫᱚᱯᱛᱚᱨ ᱨᱮ ᱢᱮᱱᱟᱜ ᱠᱚᱣᱟ, ᱱᱩᱠᱩ ᱫᱚ ᱵᱟᱝ ᱠᱚ ᱵᱟᱲᱟᱭᱟ᱾ ᱟᱫᱚ ᱚᱱᱟ ᱞᱟᱹᱜᱤᱫ ᱛᱮ ᱥᱟᱱᱟᱢ ᱡᱚᱛᱚ ᱥᱚᱨᱠᱟᱨᱤ ᱫᱚᱯᱛᱚᱨ ᱠᱚ ᱵᱟᱲᱟᱭ ᱦᱚᱪᱚ ᱞᱟᱹᱜᱤᱫ ᱛᱮᱜᱮ, ᱚᱱᱟ ᱦᱚᱛᱮᱡ ᱛᱮᱜᱮ ᱱᱚᱣᱟ ᱠᱟᱹᱢᱤ ᱦᱚᱨᱟ ᱫᱚ ᱮᱦᱚᱵᱚᱜ ᱠᱟᱱᱟ ᱥᱚᱨᱵᱚᱯᱨᱚᱛᱷᱚᱢ ᱱᱚᱰᱮ ᱵᱷᱟᱞᱩᱵᱟᱥᱟ ᱟᱛᱳ ᱠᱷᱚᱱᱟᱜ᱾ ᱱᱚᱣᱟ ᱞᱟᱦᱟ ᱨᱮᱫᱚ ᱵᱤᱨᱵᱷᱩᱢ, ᱦᱚᱨᱤᱱ ᱥᱤᱝᱦᱟ, ᱡᱮᱣᱪᱟ, ᱯᱟᱸᱪᱟᱢᱤ, ᱱᱚᱣᱟ ᱠᱚᱨᱮ ᱜᱨᱟᱢ ᱥᱚᱵᱷᱟ ᱠᱟᱛᱷᱟ ᱫᱚ ᱮᱦᱚᱵ ᱟᱠᱟᱱᱟ᱾ ᱱᱚᱣᱟ ᱜᱨᱟᱢ ᱥᱚᱵᱷᱟ ᱨᱮᱱᱟᱜ ᱠᱚᱯᱤ ᱫᱚ ᱪᱟᱞᱟᱜ ᱜᱮᱭᱟ, ᱨᱟᱡᱽᱵᱷᱚᱵᱚᱱ ᱨᱮ ᱪᱟᱞᱟᱜᱼᱟ, ᱨᱟᱡᱽᱡᱚᱯᱟᱞ ᱮᱢᱟᱭᱟ᱾ ᱛᱟᱨᱯᱚᱨᱮ ᱪᱟᱞᱟᱜᱼᱟ ᱱᱚᱣᱟ ᱫᱚ DM ᱴᱷᱮᱱ, SP ᱴᱷᱮᱱ, DSP ᱴᱷᱮᱱ, ᱟᱨ BDO ᱴᱷᱮᱱ, ᱮᱵᱚᱝ ᱯᱩᱞᱤᱥ ᱯᱨᱚᱫᱷᱟᱱ, ᱱᱚᱰᱮᱱᱤᱡ OC ᱥᱟᱦᱮᱵᱽ ᱴᱷᱮᱱ ᱟᱨ ᱜᱨᱟᱢ ᱯᱨᱚᱫᱷᱟᱱ ᱴᱷᱮᱱ ᱱᱚᱣᱟ ᱠᱚᱫᱚ ᱱᱳᱴᱤᱥ ᱵᱷᱮᱡᱟ ᱦᱩᱭᱩᱜ ᱠᱟᱱᱟ᱾ ᱟᱨ DLRO ᱟᱨ ᱯᱷᱚᱨᱮᱥᱴ ᱰᱤᱯᱟᱨᱴᱢᱮᱱᱴ ᱨᱮ ᱱᱚᱣᱟ ᱪᱤᱴᱷᱤ ᱠᱚᱫᱚ ᱠᱳᱞ ᱦᱩᱭᱩᱜᱼᱟ᱾ ᱟᱫᱚ ᱡᱟᱦᱟᱸ